ᱤᱧ ᱫᱚ ᱢᱟᱢᱟ ᱚᱲᱟᱜ ᱪᱟᱞᱟᱜ ᱥᱟᱱᱟᱭᱮᱫ ᱢᱮ ᱛᱟᱦᱮᱱᱟ ᱥᱮ? ᱟᱢ ᱥᱠᱩᱞ ᱦᱟᱸᱜ ᱮᱢ ᱪᱟᱞᱟᱜᱼᱟ, ᱟᱹᱞᱤᱧ ᱫᱚ ᱢᱟᱢᱟ ᱚᱲᱟᱜ ᱞᱤᱧ ᱪᱟᱞᱟᱜᱼᱟ, ᱢᱟᱢᱟ ᱛᱟᱹᱠᱤᱱ᱾ ᱦᱳᱭ᱾ ᱛᱚ ᱡᱚᱦᱟᱨ ᱜᱮ ᱥᱟᱱᱟᱢ ᱯᱮᱲᱟ ᱦᱚᱲ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱥᱮᱛᱟᱜ ᱥᱮᱛᱟᱜ ᱚᱠᱛᱚ ᱠᱟᱱᱟ, ᱛᱚ ᱱᱤᱛᱚᱜ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 6 ᱵᱟᱡᱮ ᱜᱮ ᱦᱩᱭᱩᱜ ᱠᱟᱱᱟ᱾ ᱟᱨ ᱱᱚᱛᱮ ᱨᱮ ᱴᱟᱭᱤᱢ ᱯᱮ ᱧᱮᱞ ᱫᱟᱲᱮᱭᱟᱜ ᱜᱮᱭᱟ, 6 ᱵᱟᱡᱮ ᱦᱩᱭᱩᱜ ᱠᱟᱱᱟ᱾ ᱩᱭ, ᱵᱮᱴᱟ ᱛᱮᱦᱮᱧ ᱫᱚ ᱱᱚᱛᱮ ᱨᱮ ᱡᱟᱹᱯᱤᱫ ᱠᱟᱜ᱾ ᱮ, ᱪᱮᱫ ᱪᱤᱠᱟᱹᱭᱟ ᱟᱢ ᱫᱚ? ᱠᱷᱮᱞ ᱵᱟᱲᱟᱭᱟ? ᱟᱢ ᱫᱚ ᱪᱮᱫ ᱠᱚᱢ ᱪᱤᱠᱟᱹ ᱵᱟᱲᱟᱭᱟ? ᱫᱟᱠᱟᱧ ᱪᱚᱸᱫᱟ ᱟᱠᱟᱜᱼᱟ᱾ ᱦᱮᱸ? ᱫᱟᱠᱟᱧ ᱪᱚᱸᱫᱟ ᱟᱠᱟᱜᱼᱟ᱾ ᱵᱮᱴᱟ ᱯᱩᱨᱟᱹ ᱥᱮᱭᱟᱱᱮ ᱪᱮᱫ ᱟᱠᱟᱫᱼᱟ ᱱᱮᱛᱟᱨ ᱫᱚ᱾ ᱡᱟᱦᱟᱱᱟᱜ ᱜᱮ ᱡᱩᱫᱤᱢ ᱨᱚᱦᱮᱫ ᱜᱚᱫᱮᱭᱟ ᱥᱮ ᱯᱩᱨᱟᱹ ᱵᱤᱸᱰᱩᱡ ᱜᱚᱫᱟ, ᱴᱟᱴᱠᱟ ᱜᱮ ᱨᱟᱜ ᱜᱚᱫᱟᱭ᱾ ᱵᱚᱫᱢᱟᱥᱤ᱾ ᱫᱟᱞ ᱢᱮᱭᱟᱞᱮ᱾ ᱛᱤᱱᱟᱹᱜ ᱥᱮᱭᱟᱱ ᱟᱠᱟᱱᱟᱭ᱾ ᱫᱟᱠᱟ ᱫᱚ ᱟᱹᱣᱨᱤ ᱤᱥᱤᱱᱚᱜ ᱜᱮ? ᱤᱥᱤᱱᱚᱜ ᱠᱟᱱᱟ᱾ ᱛᱮᱦᱮᱧ ᱫᱚ ᱯᱩᱨᱟᱹ ᱥᱮᱛᱟᱜ ᱠᱷᱚᱱᱮ ᱡᱟᱹᱯᱩᱫᱮᱜᱼᱟ᱾ ᱥᱮᱛᱟᱜ ᱠᱷᱚᱱ ᱫᱚ ᱵᱟᱝ, ᱦᱚᱞᱟ ᱠᱷᱚᱱ ᱜᱮ ᱡᱟᱹᱯᱩᱫᱮᱜᱼᱟ᱾ ᱟᱫᱚ ᱦᱚᱞᱟ ᱟᱹᱭᱩᱵ ᱫᱚ ᱛᱷᱤᱨ ᱞᱮᱫ ᱛᱟᱦᱮᱱᱟ᱾ ᱟᱫᱚ ᱛᱮᱦᱮᱧ ᱥᱤᱢ ᱨᱟᱜ ᱥᱤᱢ ᱨᱟᱜ ᱠᱷᱚᱱ ᱯᱩᱨᱟᱹ ᱡᱟᱹᱯᱩᱫ ᱮ ᱞᱟᱜᱟᱣ ᱟᱠᱟᱫ ᱛᱟᱦᱮᱱᱟ᱾ ᱦᱚᱞᱟ ᱫᱚ ᱟᱹᱰᱤ ᱥᱚᱠᱛᱚ ᱜᱮ ᱫᱟᱜ ᱠᱮᱜᱼᱟᱭ᱾ ᱦᱚᱞᱟ ᱠᱤᱰᱩ ᱦᱟᱴ ᱪᱟᱞᱟᱣ ᱦᱩᱭ ᱞᱮᱱ ᱛᱟᱦᱮᱱᱟ, ᱛᱚ ᱠᱤᱰᱩ ᱦᱟᱴ ᱠᱷᱚᱱ ᱨᱩᱣᱟᱹᱲ ᱥᱚᱢᱚᱭ ᱯᱩᱨᱟᱹ ᱦᱚᱨ ᱨᱮᱜᱮ ᱫᱟᱜ ᱮ ᱧᱟᱢ ᱠᱮᱫ ᱞᱤᱧᱟ ᱟᱹᱰᱤ ᱥᱚᱠᱛᱚ᱾ ᱚᱱᱟ ᱟᱛᱨᱟ ᱨᱮᱜᱮ, ᱚᱱᱟ ᱦᱚᱨ ᱥᱮᱫ, ᱦᱳᱴᱮᱞ ᱥᱮᱫ ᱨᱮ ᱩᱢᱩᱞ ᱦᱩᱭ ᱞᱮᱱ ᱛᱟᱦᱮᱱᱟ᱾ ᱟᱹᱰᱤ ᱜᱷᱟᱹᱲᱤᱡ ᱤᱱᱠᱟᱹ 2-3 ᱜᱷᱚᱱᱴᱟ ᱜᱟᱱᱮ ᱫᱟᱜ ᱠᱮᱜᱼᱟ᱾ 2 ᱵᱟᱡᱮ ᱥᱮᱱ ᱞᱤᱧ ᱪᱟᱞᱟᱣ ᱞᱮᱱᱟ ᱦᱟᱴ, ᱟᱨ ᱤᱱᱠᱟᱹ ᱱᱚᱜᱼᱚᱭ 7 ᱵᱟᱡᱮ ᱩᱛᱟᱹᱨ ᱚᱲᱟᱜ ᱞᱤᱧ ᱥᱮᱴᱮᱨ ᱟᱠᱟᱱᱟ᱾ 2 ᱵᱟᱡᱮ ᱠᱷᱚᱱ 3 ᱵᱟᱡᱮ ᱫᱷᱟᱹᱨᱤᱡ ᱦᱟᱴ ᱨᱮ ᱡᱟᱦᱟᱸ ᱥᱚᱭᱫᱟ ᱦᱩᱭᱮᱱᱟ, ᱟᱨ ᱤᱱᱟᱹ ᱯᱚᱨᱮ ᱚᱲᱟᱜ ᱞᱤᱧ ᱦᱤᱡᱩᱜ ᱠᱟᱱ ᱛᱟᱦᱮᱱᱟ, ᱟᱛᱨᱟ ᱨᱮᱜᱮ ᱫᱟᱜ ᱮ ᱧᱟᱢ ᱠᱮᱫ ᱞᱤᱧᱟ᱾ ᱯᱩᱨᱟᱹ ᱟᱹᱰᱤ ᱥᱚᱠᱛᱚᱭ ᱫᱟᱜ ᱠᱮᱫᱼᱟ ᱦᱚᱞᱟ ᱫᱚ, ᱯᱩᱨᱟᱹ ᱰᱷᱟᱭ ᱰᱷᱩᱭ ᱟᱹᱰᱤ ᱥᱚᱠᱛᱚ᱾ ᱤᱧ ᱵᱚᱛᱚᱨ ᱜᱤᱧ ᱵᱩᱡᱷᱟᱹᱣᱮᱫ ᱛᱟᱦᱮᱱᱟ, ᱚᱱᱟ ᱨᱳᱰ ᱫᱷᱟᱨᱮ ᱨᱮ ᱚᱱᱟ ᱦᱳᱴᱮᱞ ᱥᱮᱫ ᱨᱮ ᱩᱢᱩᱞ ᱦᱩᱭ ᱞᱮᱱ ᱛᱟᱦᱮᱱᱟ᱾ ᱟᱹᱰᱤ ᱥᱚᱠᱛᱚᱧ ᱵᱚᱛᱚᱨ ᱟᱠᱟᱱᱟ, ᱯᱩᱨᱟᱹ ᱟᱹᱰᱤ ᱥᱚᱠᱛᱚ ᱵᱤᱡᱽᱞᱤ ᱟᱨ ᱟᱹᱰᱤ ᱥᱚᱠᱛᱚ ᱰᱷᱟᱭ ᱡᱳᱨ ᱡᱳᱨ᱾ ᱛᱚ ᱵᱨᱟᱥᱚᱜ ᱢᱮ ᱞᱚᱜᱚᱱ ᱧᱚᱜ᱾ ᱤᱧ ᱫᱚ ᱯᱚᱨᱮ ᱛᱤᱧ ᱵᱨᱟᱥᱚᱜᱼᱟ, ᱟᱢ ᱵᱨᱟᱥᱚᱜ ᱢᱮ᱾ ᱤᱧ ᱫᱚ ᱯᱚᱨᱮ ᱛᱤᱧ ᱵᱨᱟᱥᱚᱜᱼᱟ᱾ ᱫᱩ᱾ ᱩᱱᱫᱤᱱ ᱠᱷᱚᱱ ᱤᱧ ᱠᱤᱥᱤᱧ ᱵᱩᱨᱩᱥᱚᱜ ᱠᱷᱟᱱᱮᱢ ᱞᱟᱹᱭᱟ, "ᱪᱚ, ᱪᱚ, ᱵᱟᱱᱟ ᱦᱚᱲ ᱞᱟᱝ ᱵᱩᱨᱩᱥᱚᱜᱼᱟ᱾" ᱦᱳᱭ ᱛᱚ, ᱟᱫᱚ ᱛᱮᱦᱮᱧ ᱫᱚᱧ ᱢᱮᱛᱟᱢ ᱠᱟᱱ ᱫᱚ, ᱟᱢ ᱮᱠᱞᱟ ᱵᱩᱨᱩᱥᱚᱜ ᱢᱮ᱾ ᱛᱚ ᱥᱮ᱾ ᱤᱧ ᱫᱚ ᱯᱚᱨᱮ ᱛᱤᱧ ᱵᱩᱨᱩᱥᱚᱜᱼᱟ᱾ ᱵᱟᱝ᱾ ᱦᱳᱭ᱾ ᱫᱩ᱾ ᱟᱪᱪᱷᱟ, ᱯᱟᱛᱟ ᱪᱚ ᱵᱩᱨᱩᱥ ᱠᱟᱱᱟ ᱢᱟᱲᱟᱝ ᱨᱮ᱾ ᱦᱮᱸ? ᱢᱟᱲᱟᱝ ᱨᱮᱢ ᱵᱩᱨᱩᱥ ᱠᱟᱱᱟ᱾ ᱵᱟᱝᱟ, ᱵᱟᱹᱧ ᱵᱩᱨᱩᱥ ᱠᱟᱱᱟ᱾ ᱦᱚᱸ, ᱱᱤᱛᱚᱜ ᱜᱤᱧ ᱵᱮᱨᱮᱫ ᱟᱠᱟᱱ ᱫᱚ᱾ ᱞᱚᱜᱚᱱ ᱵᱨᱟᱥᱚᱜ ᱢᱮ ᱫᱩ᱾ ᱛᱤᱥ ᱵᱚᱱ ᱪᱟᱞᱟᱜᱼᱟ ᱢᱟᱢᱚ ᱚᱲᱟᱜ ᱜᱟᱯᱟ? ᱢᱟᱢᱚ ᱚᱲᱟᱜ ᱫᱚ, ᱢᱟᱢᱚ ᱚᱲᱟᱜ ᱪᱟᱞᱟᱜ ᱥᱟᱱᱟᱭᱮᱫ ᱢᱮᱭᱟ ᱛᱚᱵᱮ? ᱢᱮᱭᱟᱝ ᱵᱚᱱ ᱪᱟᱞᱟᱜᱼᱟ᱾ ᱦᱳᱭ ᱛᱚ, ᱢᱟᱢᱚ ᱚᱲᱟᱜ ᱫᱚᱢᱮ ᱪᱟᱞᱟᱜ ᱥᱟᱱᱟᱭᱮᱫ ᱢᱮᱭᱟ᱾ ᱵᱟ᱾ ᱞᱟᱹᱭ ᱥᱮ ᱜᱟᱯᱟ ᱵᱚᱱ ᱪᱟᱞᱟᱜᱼᱟ᱾ ᱵᱟᱝ ᱜᱮ, ᱢᱟᱢᱚ ᱚᱲᱟᱜ ᱵᱟᱵᱚᱱ ᱪᱟᱞᱟᱜᱼᱟ ᱱᱤᱛᱚᱜ ᱫᱚ᱾ ᱦᱳᱭ, ᱚᱠᱚᱭ ᱪᱚ ᱞᱟᱹᱭᱟᱢ ᱠᱟᱱ᱾ ᱵᱤᱴᱤ ᱢᱟᱢᱚ ᱚᱲᱟᱜ ᱫᱚᱢᱮ ᱪᱟᱞᱟᱜ ᱥᱟᱱᱟᱭᱮ ᱠᱟᱱᱟ᱾ ᱦᱟᱱᱮ ᱛᱤᱥ ᱠᱷᱚᱱᱮ ᱞᱟᱹᱭᱮᱫᱼᱟ, "ᱤᱧ ᱫᱚ ᱢᱟᱢᱚ ᱚᱲᱟᱜ ᱤᱧ ᱪᱟᱞᱟᱜᱼᱟ, ᱢᱟᱢᱚ ᱚᱲᱟᱜ᱾" ᱵᱤᱴᱤ ᱱᱤᱛᱚᱜ ᱥᱠᱩᱞᱮ ᱪᱟᱞᱟᱜ ᱞᱟᱹᱜᱤᱫ ᱱᱟ, ᱟᱨ ᱛᱮᱦᱮᱧ ᱦᱚᱸ ᱠᱟᱴᱟ ᱨᱮ ᱟᱫ ᱟᱠᱟᱫᱼᱟ᱾ ᱟᱫ ᱠᱟᱢ ᱥᱮ? ᱚᱠᱟᱨᱮᱢ ᱟᱫ ᱠᱮᱜᱼᱟ? ᱦᱟᱸᱰᱮ ᱯᱟᱠᱟ᱾ ᱯᱟᱠᱟ ᱚᱲᱟᱜ ᱨᱮ ᱥᱮ ᱥᱠᱩᱞ ᱨᱮᱢ ᱟᱫ ᱟᱠᱟᱫᱼᱟ? ᱯᱟᱠᱟ ᱚᱲᱟᱜ ᱨᱮ᱾ ᱦᱮᱸ? ᱯᱮᱱ ᱱᱚᱰᱮ ᱵᱮᱜᱽ ᱨᱮ ᱵᱟᱹᱱᱩᱜ ᱛᱮ? ᱵᱮᱜᱽ ᱨᱮ ᱵᱟᱹᱱᱩᱜ ᱛᱮ? ᱥᱚᱯᱛᱟ ᱠᱮ ᱥᱚᱯᱛᱟ ᱫᱤᱱ ᱜᱮ ᱱᱟᱣᱟ ᱱᱟᱣᱟᱱᱟᱜ ᱯᱮᱱᱥᱤᱞ ᱞᱤᱧ ᱮᱢᱟᱭᱟ, ᱨᱚᱵᱚᱨ ᱞᱤᱧ ᱮᱢᱟᱭᱟ, ᱟᱫᱚ ᱚᱱᱟ ᱫᱚ 1 ᱢᱟᱹᱦᱱᱟᱹ ᱦᱚᱸ ᱵᱟᱭ ᱪᱟᱞᱟᱣᱟ᱾ ᱛᱷᱩᱝᱞᱤ ᱧᱚᱜ ᱜᱮᱭᱟ ᱵᱤᱴᱤ ᱫᱚ, ᱵᱟᱭ ᱴᱷᱤᱠᱟᱹ ᱫᱟᱲᱮᱭᱟᱜᱼᱟ᱾ ᱡᱟᱦᱟᱸᱭ ᱜᱮᱠᱚ ᱠᱚᱭᱮᱭᱟ, ᱵᱟᱠᱷᱟᱱ ᱚᱸᱰᱮ ᱥᱠᱩᱞ ᱨᱮᱦᱚᱸ ᱯᱟᱲᱦᱟᱜ ᱯᱟᱲᱦᱟᱜ ᱛᱩᱞᱩᱡ ᱚᱸᱰᱮ ᱵᱟᱦᱨᱮ ᱨᱮᱜᱮ ᱫᱚᱦᱚ ᱠᱟᱜᱼᱟᱭ, ᱟᱫᱚ ᱥᱟᱢᱵᱟᱣ ᱫᱚᱭ ᱦᱤᱲᱤᱧᱟᱭ᱾ ᱟᱫᱚ ᱚᱱᱮ ᱚᱱᱠᱟ ᱫᱤᱱ ᱜᱮ ᱟᱫᱟᱭ ᱟᱹᱰᱤ ᱞᱚᱜᱚᱱ ᱞᱚᱜᱚᱱ᱾ ᱟᱨ ᱢᱟᱱᱮ ᱠᱩᱢᱵᱽᱲᱩ ᱠᱚ ᱠᱩᱢᱵᱽᱲᱩ ᱛᱟᱭᱟ᱾ ᱜᱤᱫᱽᱨᱟᱹ ᱦᱚᱸᱠᱚ ᱦᱟᱛᱟᱣ ᱜᱮᱛᱟᱭᱟ ᱯᱟᱞᱮ, ᱠᱩᱢᱵᱽᱲᱩ ᱪᱤᱠᱟᱹᱢ ᱞᱟᱹᱭ ᱫᱟᱲᱮᱭᱟᱜᱼᱟ ᱚᱱᱟ ᱫᱚ᱾ ᱦᱚᱸ, ᱞᱟᱹᱭᱟ ᱯᱩᱭᱥᱟᱹ ᱠᱚ ᱠᱩᱢᱵᱽᱲᱩ ᱛᱟᱭᱟ᱾ ᱯᱩᱭᱥᱟᱹ ᱠᱚ ᱠᱩᱢᱵᱽᱲᱩᱭᱟ ᱜᱤᱫᱽᱨᱟᱹ ᱠᱚ? ᱟᱫᱚ ᱚᱱᱟ ᱫᱚ ᱦᱟᱸᱜ ᱪᱤᱠᱟᱹᱢ ᱞᱟᱹᱭ ᱠᱟᱜᱼᱟ ᱦᱟᱸᱜ, ᱟᱹᱞᱤᱧ ᱢᱟ ᱥᱠᱩᱞ ᱢᱟ ᱵᱟᱹᱞᱤᱧ ᱪᱟᱞᱟᱜ ᱠᱟᱱᱟ᱾ ᱟᱠᱚ ᱜᱮ ᱦᱟᱸᱜ ᱟᱡ ᱮ ᱞᱟᱹᱭᱟ ᱛᱚ, ᱞᱟᱹᱭᱟ, "ᱜᱤᱫᱽᱨᱟᱹ ᱠᱚᱠᱚ ᱠᱩᱢᱵᱽᱲᱩᱭ ᱛᱤᱧᱟᱹ", ᱞᱟᱹᱭᱟ, "ᱱᱚᱰᱮ ᱵᱟᱦᱨᱮ ᱨᱤᱧ ᱫᱚᱦᱚ ᱠᱟᱜᱼᱟ, ᱟᱫᱚ ᱥᱟᱵ ᱟᱠᱚ ᱟᱨ ᱠᱚ ᱤᱫᱤᱭᱟ", ᱞᱟᱹᱭᱟ᱾ ᱟᱫᱚ ᱩᱱᱤ ᱢᱟ ᱵᱟᱭ ᱠᱚᱭ ᱫᱟᱲᱮᱭᱟᱠᱚ, ᱩᱱᱤ ᱛᱷᱩᱝᱞᱤ ᱧᱚᱜ ᱜᱮᱭᱟ᱾ ᱵᱟᱭ ᱵᱟᱲᱟᱭ ᱠᱚᱠᱚᱭ᱾ ᱠᱚᱠᱚᱭ ᱵᱟᱭ ᱵᱟᱲᱟᱭᱟ, ᱟᱫᱚ ᱵᱟᱭ ᱵᱷᱚᱨᱥᱟᱭᱟ ᱥᱮ ᱪᱮᱫ? ᱪᱮᱫ ᱦᱚᱸ ᱵᱟᱭ ᱵᱟᱲᱟᱭᱟ᱾ ᱪᱮᱫ ᱦᱚᱸ ᱵᱟᱭ ᱵᱟᱲᱟᱭᱟ ᱵᱤᱴᱤ ᱫᱚ᱾ ᱛᱟᱯᱟᱢ ᱦᱚᱸ ᱵᱟᱭ ᱵᱟᱲᱟᱭᱟ᱾ ᱟᱨ ᱡᱟᱦᱟᱸᱭ ᱠᱚ ᱫᱟᱞᱮ ᱨᱮᱦᱚᱸ ᱫᱟᱞ ᱦᱚᱸ ᱵᱟᱭ ᱫᱟᱞ ᱨᱩᱣᱟᱹᱲ ᱠᱚᱣᱟ᱾ ᱟᱫᱚ ᱪᱮᱫ ᱮᱢ ᱪᱤᱠᱟᱹ ᱫᱟᱲᱮᱭᱟᱜᱼᱟ? ᱦᱟᱱᱮ ᱪᱮᱫ ᱞᱮᱠᱟ ᱵᱮᱞᱴ ᱫᱚ ᱞᱟᱜᱟᱣ ᱠᱟᱜ ᱫᱷᱟᱨᱮ ᱫᱷᱟᱨᱮ? ᱥᱚᱡᱷᱮ ᱥᱚᱡᱷᱮ ᱞᱟᱜᱟᱣ ᱢᱮ᱾ ᱤᱧ ᱜᱮ ᱟᱹᱪᱩᱨ ᱠᱟᱜ ᱛᱟᱭᱟ᱾ ᱰᱷᱤᱞ ᱰᱷᱤᱞ ᱜᱮᱛᱟᱭ ᱫᱚ, ᱴᱟᱭᱤᱴ ᱛᱟᱭ ᱢᱮ᱾ ᱟᱫᱚᱧ ᱴᱟᱭᱤᱴ ᱮᱫ ᱜᱮᱫᱚ᱾ ᱤᱧ ᱛᱚ ᱵᱟᱹᱧ ᱴᱷᱤᱠ᱾ ᱪᱮᱫ ᱦᱟᱢ ᱵᱟ? ᱪᱮᱫ ᱦᱟᱢ ᱵᱟ? ᱪᱮᱫ? ᱢᱚᱠᱷᱟ ᱫᱚ᱾ ᱟᱨ ᱟᱸᱡᱚᱢ ᱢᱮ, ᱤᱧ ᱢᱟᱢᱚ ᱚᱲᱟᱜ ᱪᱟᱞᱟᱜ ᱥᱟᱱᱟᱭᱮᱫ ᱢᱮ ᱛᱟᱦᱮᱱᱟ ᱥᱮ, ᱟᱢ ᱥᱠᱩᱞ ᱦᱟᱸᱜ ᱮᱢ ᱪᱟᱞᱟᱜᱼᱟ, ᱟᱹᱞᱤᱧ ᱫᱚ ᱢᱟᱢᱚ ᱚᱲᱟᱜ ᱞᱤᱧ ᱪᱟᱞᱟᱜᱼᱟ, ᱢᱟᱢᱚ ᱫᱚ᱾ ᱦᱳᱭ᱾ ᱦᱮᱸ, ᱢᱟᱢ ᱠᱩᱞᱤᱭᱮᱢ ᱵᱚᱨᱚᱝ ᱦᱟᱸᱜ᱾ ᱦᱳᱭ, ᱜᱟᱯᱟ ᱦᱟᱸᱜ᱾ ᱦᱟᱱᱮ ᱢᱤᱫ ᱫᱤᱱ ᱞᱮᱠᱟ ᱡᱮᱢᱚᱱ ᱟᱢ ᱪᱮᱫ ᱞᱮᱠᱟ ᱥᱠᱩᱞᱮᱢ ᱪᱟᱞᱟᱣᱮᱱᱟ, ᱢᱟᱢ ᱛᱟᱠᱚ ᱦᱟᱱᱮ ᱢᱤᱱᱟ ᱵᱟᱡᱟᱨ ᱧᱮᱞ ᱠᱚ ᱪᱟᱞᱟᱣᱮᱱᱟ, ᱛᱮᱦᱮᱧ ᱚᱱᱠᱟ ᱜᱮ ᱦᱟᱸᱜ᱾ ᱟᱢ ᱫᱚ ᱥᱠᱩᱞ ᱞᱤᱧ ᱵᱷᱮᱡᱟ ᱜᱚᱫ ᱠᱟᱢᱟ, ᱟᱹᱞᱤᱧ ᱫᱚ ᱢᱟᱢᱚ ᱚᱲᱟᱜ ᱞᱤᱧ ᱪᱟᱞᱟᱜᱼᱟ, ᱵᱩᱡᱷᱟᱹᱣ? ᱡᱟᱸᱜᱟ ᱛᱟᱢ ᱵᱚᱞᱚᱱᱟ, ᱵᱮᱥ ᱴᱷᱤᱠ ᱡᱟᱸᱜᱟ ᱚᱸᱰᱮ ᱛᱟᱦᱮᱸ ᱢᱮ᱾ ᱱᱚᱰᱮ ᱜᱟᱢᱪᱷᱟ ᱵᱟᱢ ᱞᱟᱜᱟᱣ ᱫᱮᱭᱟ? ᱦᱟᱹᱥᱩ ᱢᱮᱭᱟ ᱦᱟᱸᱜ ᱫᱟᱹᱦᱩᱲ ᱫᱟᱹᱦᱩᱲ ᱛᱮ᱾ ᱡᱟᱸᱜᱟ ᱯᱷᱟᱨᱟᱠ ᱠᱟᱜ ᱛᱟᱢ᱾ ᱵᱤᱴᱤ, ᱢᱟᱢᱚ ᱚᱲᱟᱜ ᱞᱤᱧ ᱪᱟᱞᱟᱜᱼᱟ, ᱟᱹᱞᱤᱧ ᱫᱚ ᱵᱟᱹᱜᱤᱭᱟᱢᱟᱞᱤᱧ᱾ ᱫᱟᱠᱟ ᱡᱚᱢ ᱦᱩᱭᱩᱜᱼᱟ, ᱫᱟᱠᱟ ᱨᱮᱸᱜᱮᱡ ᱠᱟᱱᱟ᱾ ᱛᱮᱦᱮᱧ ᱫᱚ ᱥᱮᱛᱟᱜ ᱥᱮᱛᱟᱜ ᱨᱮ ᱨᱚᱦᱚᱲ ᱫᱟᱠᱟ, ᱥᱟᱶᱛᱮ ᱢᱮᱱᱟᱜᱼᱟ ᱯᱟᱯᱤᱛᱟ ᱩᱛᱩ, ᱥᱟᱶᱛᱮ ᱢᱮᱱᱟᱜᱼᱟ ᱟᱪᱟᱨ᱾ ᱛᱚ ᱛᱮᱦᱮᱧ ᱫᱚ ᱡᱟᱹᱯᱩᱫᱮᱜᱼᱟᱭ ᱥᱮ, ᱛᱚ ᱚᱱᱟ ᱠᱷᱟᱹᱛᱤᱨ ᱡᱟᱹᱯᱩᱫ ᱡᱟᱹᱯᱩᱫ ᱛᱮᱦᱮᱧ ᱫᱚ ᱥᱮᱛᱟᱜ ᱥᱮᱛᱟᱜ ᱨᱮ ᱨᱚᱦᱚᱲ ᱫᱟᱠᱟ ᱟᱠᱟᱫ ᱞᱮ᱾ ᱟᱨ ᱡᱟᱹᱯᱩᱫ ᱡᱟᱹᱯᱩᱫ ᱫᱚ ᱫᱟᱜ ᱢᱟᱹᱰᱤ ᱠᱚ ᱵᱟᱭ ᱡᱚᱢ ᱥᱟᱱᱟᱣᱟ, ᱨᱚᱦᱚᱲ ᱫᱟᱠᱟ ᱠᱚᱜᱮ ᱡᱚᱢ ᱥᱟᱱᱟᱣᱟ ᱟᱨ ᱥᱚᱲᱮ ᱠᱚ ᱡᱚᱢ ᱥᱟᱱᱟᱣᱟ᱾ ᱛᱚ ᱦᱚᱞᱟ ᱫᱚ ᱟᱹᱭᱩᱵ ᱥᱚᱢᱚᱭ ᱫᱚ ᱚᱱᱟ ᱠᱷᱟᱹᱛᱤᱨ ᱥᱚᱲᱮ ᱞᱮᱫ ᱛᱟᱦᱮᱱᱟᱞᱮ ᱡᱟᱹᱯᱩᱫ ᱡᱟᱹᱯᱩᱫ᱾ ᱛᱚ ᱴᱷᱤᱠ ᱜᱮᱭᱟ, ᱱᱤᱛᱚᱜ ᱫᱟᱠᱟ ᱡᱚᱢ ᱦᱩᱭ ᱞᱮᱱ ᱜᱮ᱾